ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱭᱩᱴᱩᱵᱽ ᱪᱮᱱᱮᱞ ᱨᱮ᱾ ᱛᱮ ᱜᱟᱛᱮ ᱠᱚ, ᱛᱮᱦᱮᱧ ᱫᱚ ᱟᱯᱮ ᱢᱤᱫ ᱤᱱᱯᱷᱚᱨᱢᱮᱥᱚᱱ ᱤᱧ ᱮᱢᱟ ᱵᱚᱱᱟ, ᱡᱟᱦᱟᱸ ᱫᱚ ᱟᱹᱰᱤ ᱠᱷᱚᱱ ᱟᱹᱰᱤ ᱱᱟᱯᱟᱭ ᱟᱨ ᱟᱹᱰᱤ ᱵᱮᱥᱴ ᱜᱮᱭᱟ᱾ ᱛᱮ ᱜᱟᱛᱮ ᱠᱚ, ᱱᱚᱣᱟ ᱫᱚ ᱫᱷᱮᱭᱟᱱ ᱛᱮ ᱟᱸᱡᱚᱢ ᱛᱟᱵᱚᱱ ᱯᱮ, ᱟᱨ ᱱᱚᱣᱟ ᱫᱚ ᱩᱱᱠᱩ ᱞᱟᱹᱜᱤᱫ ᱠᱟᱱᱟ ᱡᱟᱦᱟᱸᱭ ᱫᱚ ᱱᱤᱛᱚᱜ ᱦᱟᱞ ᱯᱷᱤᱞᱦᱟᱞ ᱢᱮᱴᱨᱤᱠ ᱠᱚ ᱯᱟᱥᱟ ᱥᱮ ᱢᱮᱴᱨᱤᱠ ᱮᱠᱡᱟᱢ ᱠᱚ ᱮᱢ ᱮᱫᱟ, ᱩᱱᱠᱩ ᱞᱟᱹᱜᱤᱫ ᱠᱟᱱ ᱜᱮᱭᱟ᱾ ᱛᱚ ᱜᱟᱛᱮ ᱠᱚ, ᱡᱟᱦᱟᱸ ᱛᱤᱱᱟᱹᱜ ᱜᱮ ᱟᱯᱮ ᱢᱮᱴᱨᱤᱠ ᱨᱮ ᱢᱮᱱᱟᱜ ᱯᱮᱭᱟ ᱥᱮ ᱢᱮᱴᱨᱤᱠ ᱨᱮᱯᱮ ᱯᱟᱲᱦᱟᱜ ᱠᱟᱱᱟ ᱥᱮ ᱱᱤᱛᱚᱜ ᱮᱠᱡᱟᱢ ᱯᱮ ᱮᱢ ᱮᱫᱟ, ᱛᱚ ᱱᱚᱣᱟ ᱠᱷᱟᱥ ᱠᱟᱭᱛᱮ ᱵᱟᱛ ᱫᱚ ᱟᱯᱮ ᱞᱟᱹᱜᱤᱫ ᱠᱟᱱᱟ᱾ ᱟᱨ ᱟᱯᱮ ᱜᱮ ᱛᱷᱚᱲᱟ ᱫᱷᱮᱭᱟᱱ ᱛᱮ ᱟᱸᱡᱚᱢ ᱛᱟᱵᱚᱱ ᱯᱮ ᱟᱨ ᱱᱟᱯᱟᱭ ᱵᱟᱲᱮ ᱟᱯᱮ ᱡᱟᱦᱟᱸᱧ ᱞᱟᱹᱭᱟ ᱚᱱᱟ ᱠᱟᱛᱷᱟ ᱜᱚᱨ ᱛᱮ ᱟᱸᱡᱚᱢ ᱯᱮ ᱟᱨ ᱵᱩᱡᱷᱟᱹᱣ ᱯᱮ᱾ ᱟᱨ ᱚᱠᱟ ᱥᱟᱹᱨᱤ ᱚᱠᱟ ᱮᱲᱮ ᱱᱚᱣᱟ ᱫᱷᱮᱭᱟᱱ ᱛᱮ ᱟᱸᱡᱚᱢ ᱠᱟᱛᱮ ᱟᱨ ᱵᱩᱡᱷᱟᱹᱣ ᱥᱩᱡᱷᱟᱹᱣ ᱠᱟᱛᱮ ᱟᱯᱮ ᱨᱤᱠᱟᱹᱭ ᱟᱨ ᱡᱟᱦᱟᱸ ᱠᱚ ᱢᱮᱱᱟ ᱰᱤᱥᱟᱭᱤᱰ, ᱚᱱᱟ ᱦᱟᱛᱟᱣ ᱛᱟᱵᱚᱱ ᱯᱮ᱾ ᱛᱚ ᱜᱟᱛᱮ ᱠᱚ, ᱡᱟᱦᱟᱸ ᱜᱤᱧ ᱞᱟᱹᱭᱟ ᱚᱱᱟ ᱠᱟᱹᱴᱤᱡ ᱫᱷᱮᱭᱟᱱ ᱛᱮᱯᱮ ᱟᱸᱡᱚᱢᱟ, ᱟᱨ ᱡᱩᱫᱤ ᱵᱟᱯᱮ ᱟᱸᱡᱚᱢᱟ ᱡᱟᱦᱟᱸᱭ, ᱛᱚ ᱵᱩᱡᱽ ᱠᱟᱜ ᱢᱮ ᱟᱹᱰᱤ ᱢᱟᱨᱟᱝ ᱡᱤᱱᱤᱥᱮᱢ ᱵᱟᱹᱜᱤᱭᱟᱜ ᱠᱟᱱ ᱞᱮᱠᱟᱢ ᱵᱩᱡᱷᱟᱹᱣᱟ᱾ ᱛᱚ ᱠᱟᱛᱷᱟ ᱫᱚ ᱱᱚᱣᱟ ᱠᱟᱱᱟ ᱡᱮ ᱱᱤᱛᱚᱜ ᱱᱚᱜᱼᱚᱭ ᱦᱟᱸᱜ ᱯᱮ ᱮᱢᱮᱫ ᱠᱟᱱᱟ, ᱱᱤᱛᱚᱜ ᱮᱠᱡᱟᱢ ᱯᱮ ᱮᱢᱮᱫ ᱠᱟᱱᱟ, ᱴᱷᱤᱠ ᱜᱮᱭᱟ? ᱛᱚ ᱜᱟᱛᱮ ᱠᱚ, ᱱᱚᱣᱟ ᱠᱟᱛᱷᱟ ᱫᱚ ᱟᱯᱮ ᱞᱟᱹᱜᱤᱫ ᱠᱟᱱᱟ ᱡᱟᱦᱟᱸ ᱫᱚ ᱮᱠᱡᱟᱢ ᱯᱮ ᱮᱢᱮᱫ ᱠᱟᱱ᱾ ᱛᱚ ᱱᱚᱜᱼᱚᱭ ᱯᱮ ᱮᱢᱮᱫ ᱠᱟᱱᱟ ᱥᱮ ᱮᱠᱡᱟᱢ, ᱛᱚ ᱮᱠᱡᱟᱢ ᱯᱚᱨᱮ ᱟᱯᱮ ᱪᱮᱫ ᱰᱤᱥᱟᱭᱤᱰ ᱯᱮ ᱦᱟᱛᱟᱣᱟ ᱪᱮᱫ ᱵᱟᱝ, ᱚᱱᱟ ᱠᱤ ᱠᱟᱛᱷᱟᱧ ᱞᱟᱹᱭ ᱞᱟᱹᱜᱤᱫ᱾ ᱛᱚ ᱧᱮᱞ ᱯᱮ, ᱟᱯᱮ ᱞᱟᱹᱜᱤᱫ ᱯᱟᱲᱦᱟᱣ ᱪᱮᱫ ᱞᱮᱠᱟ, ᱪᱮᱫ ᱫᱚᱨᱠᱟᱨ ᱪᱮᱫ ᱵᱟᱝ, ᱪᱮᱫ ᱟᱨ ᱪᱮᱫ ᱫᱚ ᱦᱟᱛᱟᱣ ᱫᱚᱨᱠᱟᱨ᱾ ᱡᱮᱨᱚᱠᱚᱢ ᱟᱯᱮ ᱡᱟᱦᱟᱱᱟᱜ ᱰᱤᱥᱟᱭᱤᱰ ᱪᱮᱫ ᱞᱮᱠᱟ ᱯᱮ ᱦᱟᱛᱟᱣᱟ, ᱡᱮᱭᱥᱮ ᱱᱤᱛᱚᱜ ᱦᱟᱸᱜ ᱢᱮᱴᱨᱤᱠ ᱠᱮ ᱵᱟᱫ ᱟᱯᱮᱭᱟᱜ ᱯᱟᱲᱦᱟᱣ ᱦᱩᱭᱩᱜᱼᱟ, ᱟᱨ ᱪᱮᱫ ᱯᱮ ᱦᱟᱛᱟᱣᱟ ᱪᱮᱫ ᱵᱟᱝ, ᱡᱮᱭᱥᱮ ᱠᱤ ᱥᱟᱭᱮᱱᱥ, ᱠᱚᱢᱟᱨᱥ, ᱟᱨᱴᱥ᱾ ᱛᱚ ᱚᱠᱟᱴᱟᱜ ᱫᱚᱯᱮ ᱦᱟᱛᱟᱣᱟ ᱚᱠᱟᱴᱟᱜ ᱵᱟᱝ, ᱱᱚᱣᱟ ᱨᱮᱱᱟᱜ ᱢᱤᱫᱴᱮᱡ ᱥᱟᱡᱮᱥᱚᱱ ᱥᱮ ᱢᱤᱫᱴᱮᱡ ᱠᱟᱛᱷᱟ ᱟᱯᱮ ᱞᱟᱹᱭ ᱥᱟᱱᱟᱭᱮᱫᱤᱧᱟ, ᱡᱟᱦᱟᱸ ᱫᱚ ᱟᱹᱰᱤ ᱫᱷᱮᱭᱟᱱ ᱛᱮ ᱟᱸᱡᱚᱢ ᱞᱮᱠᱷᱟᱱ ᱟᱹᱰᱤ ᱵᱮᱥᱴ ᱦᱩᱭᱩᱜᱼᱟ᱾ ᱛᱚ ᱧᱮᱞ ᱯᱮ, ᱟᱹᱰᱤᱜᱟᱱ ᱦᱚᱲ ᱦᱟᱸᱜ, ᱦᱮᱸ, ᱮᱠᱡᱟᱢ ᱯᱮ ᱮᱢ ᱠᱮᱫᱟ, ᱮᱠᱡᱟᱢ ᱦᱟᱸᱜ ᱯᱮ ᱯᱟᱥᱚᱜᱼᱟ, ᱚᱠᱚᱭ ᱫᱚ ᱯᱷᱟᱥᱴ ᱰᱤᱵᱷᱤᱡᱚᱱ, ᱚᱠᱚᱭ ᱫᱚ ᱥᱮᱠᱮᱱᱰ ᱰᱤᱵᱷᱤᱡᱚᱱ, ᱚᱠᱚᱭ ᱫᱚ ᱛᱷᱟᱨᱰ ᱰᱤᱵᱷᱤᱡᱚᱱ, ᱚᱠᱚᱭ ᱪᱚ ᱯᱷᱮᱞ᱾ ᱪᱚᱞᱚ, ᱯᱷᱮᱞᱟᱜ ᱫᱚ ᱵᱟᱵᱚᱱ ᱠᱟᱛᱷᱟᱭᱟ, ᱛᱷᱟᱨᱰ ᱰᱤᱵᱷᱤᱡᱚᱱ ᱵᱟᱞᱟᱣᱟᱜ ᱦᱚᱸ ᱵᱟᱵᱚᱱ ᱠᱟᱛᱷᱟᱭᱟ, ᱠᱟᱛᱷᱟᱭᱟᱵᱚᱱ ᱟᱵᱚ ᱫᱚ ᱯᱷᱟᱥᱴ ᱰᱤᱵᱷᱤᱡᱚᱱ ᱟᱨ ᱥᱮᱠᱮᱱᱰ ᱰᱤᱵᱷᱤᱡᱚᱱ᱾ ᱛᱚ ᱯᱷᱟᱥᱴ ᱰᱤᱵᱷᱤᱡᱚᱱ ᱟᱨ ᱥᱮᱠᱮᱱᱰ ᱰᱤᱵᱷᱤᱡᱚᱱᱟᱜ ᱠᱟᱛᱷᱟ ᱞᱮᱠᱷᱟᱱ ᱵᱚᱦᱩᱛ ᱦᱟᱸᱜ ᱦᱚᱲ ᱦᱟᱸᱜ ᱩᱱᱠᱩ ᱦᱟᱸᱜ ᱪᱮᱫ ᱠᱚ ᱵᱩᱡᱷᱟᱹᱣ ᱠᱚᱣᱟ ᱥᱮ ᱩᱱᱠᱩ ᱜᱤᱫᱽᱨᱟᱹ ᱪᱮᱫ ᱠᱚ ᱢᱮᱛᱟ ᱠᱚᱣᱟ ᱡᱮ ᱟᱢ ᱫᱚ ᱥᱟᱭᱮᱱᱥ ᱦᱟᱛᱟᱣ ᱢᱮ, ᱟᱢ ᱫᱚ ᱠᱚᱢᱟᱨᱥ ᱦᱟᱛᱟᱣ ᱢᱮ, ᱟᱢ ᱫᱚ ᱟᱨᱴᱥ ᱦᱟᱛᱟᱣ ᱢᱮ᱾ ᱮᱢᱟᱱ ᱮᱢᱟᱱ ᱦᱚᱲ ᱦᱟᱸᱜ ᱠᱚ ᱵᱩᱡᱷᱟᱹᱣ ᱠᱚᱣᱟ ᱡᱮ ᱢᱮᱱᱛᱮ ᱟᱢ ᱫᱚ ᱱᱚᱣᱟ ᱦᱟᱛᱟᱣ ᱢᱮ, ᱟᱢ ᱫᱚ ᱦᱟᱱᱟ ᱦᱟᱛᱟᱣ ᱢᱮ᱾ ᱦᱮᱸ, ᱟᱨ ᱡᱟᱦᱟᱸᱭ ᱜᱤᱫᱽᱨᱟᱹᱣᱟᱜ, ᱧᱮᱞ ᱯᱮ ᱦᱟᱸᱜ, ᱡᱟᱦᱟᱸᱭ ᱜᱤᱫᱽᱨᱟᱹᱣᱟᱜ ᱢᱚᱱᱮ ᱵᱟᱹᱱᱩᱜ ᱛᱟᱭᱟ ᱥᱟᱭᱮᱱᱥ ᱦᱟᱛᱟᱣ ᱨᱮᱱᱟᱜ, ᱩᱱᱤ ᱦᱟᱸᱜ ᱡᱚᱵᱚᱨᱡᱚᱥᱛᱤ ᱠᱚ ᱦᱟᱛᱟᱣ ᱦᱚᱪᱚᱭᱮᱭᱟ᱾ ᱡᱟᱦᱟᱸᱭ ᱜᱤᱫᱽᱨᱟᱹᱣᱟᱜ ᱟᱨᱴᱥ ᱦᱟᱛᱟᱣ ᱵᱟᱹᱱᱩᱜ ᱛᱟᱭᱟ ᱢᱚᱱᱮ, ᱯᱟᱥᱮᱡ ᱩᱱᱤ ᱥᱟᱭᱮᱱᱥ ᱦᱟᱛᱟᱣ ᱥᱟᱱᱟᱭᱮᱫᱮᱭᱟ, ᱡᱮ ᱩᱱᱤ ᱜᱤᱫᱽᱨᱟᱹ ᱡᱚᱵᱚᱨᱡᱚᱥᱛᱤ ᱟᱨᱴᱥ ᱠᱚ ᱦᱟᱛᱟᱣ ᱦᱚᱪᱚᱭᱮᱭᱟ᱾ ᱛᱚ ᱚᱱᱠᱟ ᱵᱚᱦᱩᱛ ᱥᱤᱪᱩᱭᱮᱥᱚᱱ ᱦᱩᱭᱩᱜ ᱛᱟᱦᱮᱱᱟ, ᱡᱮ ᱟᱹᱰᱤ ᱜᱟᱱ ᱠᱚ ᱞᱟᱹᱭ ᱠᱚ ᱛᱟᱦᱮᱱᱟ᱾ ᱡᱮᱥᱮ ᱢᱟᱱ ᱞᱤᱭᱟ ᱢᱤᱫᱴᱮᱡ ᱜᱤᱫᱽᱨᱟᱹᱣᱟᱜ ᱧᱩᱛᱩᱢ ᱠᱟᱱ ᱛᱟᱭᱟ ᱨᱟᱡᱩ, ᱴᱷᱤᱠ ᱜᱮᱭᱟ? ᱛᱚ ᱨᱟᱡᱩ, ᱵᱤᱠᱟᱥ ᱟᱨ ᱨᱟᱡᱮᱥ, ᱢᱟᱱ ᱞᱤᱭᱟ ᱯᱮᱭᱟ ᱜᱤᱫᱽᱨᱟᱹ ᱢᱮᱱᱟᱜ ᱠᱚᱣᱟ᱾ ᱱᱩᱭ ᱯᱷᱟᱥᱴ ᱰᱤᱵᱷᱤᱡᱚᱱ, ᱱᱩᱭ ᱥᱮᱠᱮᱱᱰ ᱰᱤᱵᱷᱤᱡᱚᱱ, ᱴᱷᱤᱠ, ᱟᱨ ᱱᱩᱭ ᱦᱚᱸ ᱯᱷᱟᱥᱴ ᱰᱤᱵᱷᱤᱡᱚᱱ᱾ ᱟᱪᱪᱷᱟ, ᱪᱚᱞᱚ, ᱠᱳᱭ ᱵᱟᱛ ᱱᱮᱦᱤ᱾ ᱟᱪᱪᱷᱟ, ᱵᱟᱨᱭᱟ ᱜᱤᱫᱽᱨᱟᱹᱣᱟᱜ ᱜᱮᱵᱚᱱ ᱠᱟᱛᱷᱟᱭᱟ᱾ ᱢᱟᱱ ᱞᱤᱭᱟ ᱡᱟᱦᱟᱸ ᱯᱷᱟᱥᱴ ᱰᱤᱵᱷᱤᱡᱚᱱ ᱠᱟᱱᱟᱭ ᱟᱨ ᱱᱩᱭ ᱥᱮᱠᱮᱱᱰ ᱰᱤᱵᱷᱤᱡᱚᱱ, ᱴᱷᱤᱠ ᱜᱮᱭᱟ? ᱮᱵᱟᱨᱮ ᱱᱩᱭ ᱯᱷᱟᱥᱴ ᱰᱤᱵᱷᱤᱡᱚᱱ ᱵᱟᱞᱟ ᱪᱮᱫ ᱠᱚ ᱢᱮᱛᱟᱭᱟ? ᱩᱱᱤ ᱠᱚ ᱢᱮᱛᱟᱭᱟ, ᱟᱢ ᱫᱚ, ᱡᱟᱦᱟᱸᱭ ᱯᱷᱟᱥᱴ ᱰᱤᱵᱷᱤᱡᱚᱱ ᱠᱟᱫᱟ, ᱩᱱᱤ ᱠᱚ ᱢᱮᱛᱟᱭᱟ, ᱟᱢ ᱫᱚ ᱥᱟᱭᱮᱱᱥ ᱦᱟᱛᱟᱣ ᱢᱮ᱾ ᱪᱮᱫ ᱦᱟᱛᱟᱣᱟ? ᱥᱟᱭᱮᱱᱥ᱾ ᱟᱨ ᱡᱚᱵᱠᱤ ᱱᱩᱭᱟᱜ ᱥᱟᱭᱮᱱᱥ ᱦᱟᱛᱟᱣ ᱨᱮᱱᱟᱜ ᱢᱚᱱᱮ ᱵᱟᱹᱱᱩᱜ ᱛᱟᱭᱟ, ᱟᱨ ᱱᱩᱭ ᱠᱚ ᱢᱮᱛᱟᱭᱟ, ᱟᱢ ᱫᱚ ᱟᱨᱴᱥ ᱦᱟᱛᱟᱣ ᱢᱮ ᱥᱮ ᱠᱚᱢᱟᱨᱥ ᱦᱟᱛᱟᱣ ᱢᱮ᱾ ᱟᱨ ᱡᱚᱵᱠᱤ ᱱᱩᱭ ᱟᱨᱴᱥ ᱟᱨ ᱠᱚᱢᱟᱨᱥ ᱦᱟᱛᱟᱣ ᱨᱮᱱᱟᱜ ᱢᱚᱱᱮ ᱵᱟᱹᱱᱩᱜ ᱛᱟᱭᱟ, ᱩᱱᱤᱭᱟᱜ ᱯᱟᱥᱮᱡ ᱢᱚᱱᱮ ᱢᱮᱱᱟᱜ ᱛᱟᱭᱟ ᱥᱟᱭᱮᱱᱥ ᱨᱮ᱾ ᱛᱚ ᱪᱮᱫ ᱦᱩᱭᱩᱜ ᱠᱟᱱᱟ ᱱᱚᱰᱮ? ᱵᱚᱞᱮ ᱦᱚᱲ ᱡᱟᱦᱟᱱᱟᱜ ᱠᱚ ᱢᱮᱛᱟ ᱢᱮᱭᱟ, ᱚᱱᱟᱜᱮ ᱟᱢ ᱫᱚᱢ ᱟᱸᱡᱚᱢ ᱠᱮᱫᱟ᱾ ᱱᱩᱭ ᱦᱟᱸᱜ ᱛᱟᱭᱚᱢ ᱛᱮ ᱪᱮᱫ ᱠᱚ ᱢᱮᱱᱟ, ᱱᱩᱭ ᱯᱷᱟᱥᱴ ᱰᱤᱵᱷᱤᱡᱚᱱ ᱵᱟᱞᱟ, ᱱᱩᱭ ᱥᱟᱭᱮᱱᱥ ᱦᱟᱛᱟᱣ ᱨᱮᱱᱟᱜ ᱢᱚᱱᱮ ᱵᱟᱹᱱᱩᱜ ᱛᱟᱭᱟ, ᱟᱨᱴᱥ ᱦᱟᱛᱟᱣ ᱨᱮᱱᱟᱜ, ᱡᱚᱵᱚᱨᱡᱚᱥᱛᱤ ᱠᱚ ᱦᱟᱛᱟᱣ ᱦᱚᱪᱚ ᱠᱮᱫᱮᱭᱟ ᱥᱟᱭᱮᱱᱥ᱾ ᱛᱚ ᱛᱟᱭᱚᱢ ᱛᱮᱢᱟ ᱩᱱᱤ ᱯᱟᱲᱦᱟᱣ ᱦᱟᱸᱜ ᱵᱟᱭ ᱢᱮᱱᱴᱮᱱ ᱫᱟᱲᱮᱭᱟᱜᱼᱟ, ᱴᱷᱤᱠ ᱵᱟᱭ ᱵᱩᱡᱷᱟᱹᱣᱟᱭ᱾ ᱛᱚ ᱢᱮᱱᱟ, ᱦᱟᱹᱴ ᱵᱮᱯᱷᱟᱞᱛᱩ, ᱤᱧ ᱫᱚ ᱥᱟᱭᱮᱱᱥ ᱤᱧ ᱦᱟᱛᱟᱣ ᱠᱮᱫᱟ, ᱟᱨᱴᱥ ᱤᱧ ᱢᱚᱱᱮ ᱞᱮᱫᱟ, ᱥᱟᱭᱮᱱᱥ ᱠᱚ ᱦᱟᱛᱟᱣ ᱦᱚᱪᱚ ᱠᱤᱫᱤᱧᱟ᱾ ᱟᱫᱚᱢ ᱠᱩᱞᱤᱭᱮᱭᱟ, ᱟᱢ ᱚᱠᱚᱭ ᱠᱷᱟᱹᱛᱤᱨ ᱛᱮ ᱥᱟᱭᱮᱱᱥ ᱮᱢ ᱦᱟᱛᱟᱣ ᱠᱮᱫᱟ? ᱚᱠᱚᱭ ᱢᱮᱛᱟᱜ ᱢᱮᱭᱟ ᱥᱟᱭᱮᱱᱥ ᱮᱢ ᱦᱟᱛᱟᱣᱟ? ᱯᱷᱟᱥᱴ ᱰᱤᱵᱷᱤᱡᱚᱱ ᱢᱟ ᱯᱷᱟᱥᱴ ᱰᱤᱵᱷᱤᱡᱚᱱ ᱠᱮᱫ, ᱚᱠᱚᱭ ᱢᱮᱛᱟᱜ ᱢᱮᱭᱟ ᱥᱟᱭᱮᱱᱥ ᱮᱢ ᱦᱟᱛᱟᱣᱟ? ᱛᱚ ᱢᱮᱱᱟ, ᱤᱧ ᱫᱚ ᱩᱱᱤ ᱢᱮᱛᱟᱫᱤᱧ ᱛᱟᱦᱮᱱᱟ, ᱦᱟᱹᱱᱤ ᱢᱮᱛᱟᱫᱤᱧ ᱛᱟᱦᱮᱱᱟ, ᱞᱚᱱ ᱯᱷᱚᱱᱮ ᱞᱟᱹᱭᱟ᱾ ᱛᱚ ᱛᱚᱠᱷᱚᱱ ᱪᱮᱫ ᱦᱩᱭᱩᱜᱼᱟ? ᱛᱚᱠᱷᱚᱱ ᱟᱫᱚ ᱩᱱᱤ ᱦᱚᱲ ᱜᱮᱵᱚᱱ ᱢᱮᱛᱟᱭᱟ ᱥᱮ ᱠᱚ ᱢᱮᱛᱟᱭᱟ, ᱟᱢ ᱫᱚ ᱪᱮᱫᱟᱜ ᱩᱱᱤᱭᱟᱜ ᱠᱟᱛᱷᱟᱢ ᱟᱸᱡᱚᱢ ᱠᱮᱫᱟ? ᱟᱨ ᱯᱷᱤᱨ ᱡᱟᱦᱟᱸᱭ ᱜᱤᱫᱽᱨᱟᱹ, ᱡᱟᱦᱟᱸᱭ ᱥᱮᱠᱮᱱᱰ ᱰᱤᱵᱷᱤᱡᱚᱱ ᱠᱟᱫᱟ, ᱩᱱᱤᱭᱟᱜ ᱢᱚᱱᱮ ᱦᱟᱛᱟᱣ ᱛᱟᱦᱮᱸ ᱞᱮᱱ ᱛᱟᱭᱟ ᱥᱟᱭᱮᱱᱥ, ᱠᱚᱢᱟᱨᱥ, ᱟᱨ ᱡᱚᱵᱚᱨᱡᱚᱥᱛᱤ ᱠᱚ ᱦᱟᱛᱟᱣ ᱦᱚᱪᱚ ᱠᱮᱫᱮᱭᱟ ᱩᱱᱤ, ᱪᱮᱫ ᱠᱚ ᱦᱟᱛᱟᱣ ᱦᱚᱪᱚ ᱠᱮᱫᱮᱭᱟ? ᱟᱨᱴᱥ᱾ ᱛᱚ ᱟᱨᱴᱥ ᱮ ᱦᱟᱛᱟᱣ ᱠᱮᱫ ᱠᱷᱟᱡ ᱯᱷᱤᱨ ᱩᱱᱤ ᱠᱚ ᱢᱮᱛᱟᱭᱟ, ᱟᱢ ᱫᱚ ᱟᱨᱴᱥ ᱫᱚ ᱪᱮᱫᱟᱜ ᱮᱢ ᱦᱟᱛᱟᱣ ᱠᱮᱫᱟ? ᱭᱟ ᱯᱷᱤᱨ ᱩᱱᱤ ᱟᱡ ᱜᱮ ᱠᱷᱩᱫ ᱯᱟᱲᱦᱟᱣ ᱨᱮᱱᱟᱜ ᱢᱚᱱᱮ ᱵᱟᱹᱱᱩᱜ ᱛᱟᱭᱟ, ᱩᱱᱤ ᱥᱟᱭᱮᱱᱥ ᱨᱮᱱᱟᱜ ᱢᱚᱱᱮ ᱛᱟᱦᱮᱸ ᱞᱮᱱ ᱛᱟᱭᱟ, ᱟᱨᱴᱥ ᱮ ᱦᱟᱛᱟᱣ ᱠᱮᱫᱟ᱾ ᱟᱫᱚ ᱠᱚ ᱢᱮᱛᱟᱭᱟ, ᱟᱢ ᱡᱚᱠᱷᱚᱱ ᱥᱟᱭᱮᱱᱥ ᱨᱮᱱᱟᱜ ᱢᱚᱱᱮ ᱛᱟᱦᱮᱸ ᱞᱮᱱ ᱛᱟᱢᱟ, ᱛᱚ ᱟᱢ ᱟᱨᱴᱥ ᱪᱮᱫᱟᱜ ᱮᱢ ᱦᱟᱛᱟᱣ ᱠᱮᱫᱟ? ᱟᱫᱚᱭ ᱢᱮᱱᱟ, ᱟᱨᱴᱥ ᱤᱧ ᱩᱱᱤ ᱠᱷᱟᱹᱛᱤᱨ ᱤᱧ ᱦᱟᱛᱟᱣ ᱠᱮᱫᱟ, ᱩᱱᱤ ᱜᱟᱛᱮ ᱠᱚᱲᱟ ᱟᱨᱴᱥ ᱮ ᱦᱟᱛᱟᱣ ᱠᱮᱫ ᱛᱮ ᱤᱧ ᱦᱚᱸ ᱟᱨᱴᱥ ᱤᱧ ᱦᱟᱛᱟᱣ ᱠᱮᱫᱟ᱾ ᱥᱮᱢ ᱥᱤᱪᱩᱭᱮᱥᱚᱱ ᱚᱱᱠᱟ ᱜᱮ ᱯᱷᱟᱥᱴ ᱰᱤᱵᱷᱤᱡᱚᱱ ᱵᱟᱞᱟ ᱦᱚᱸ, ᱩᱱᱤ ᱟᱨᱴᱥ ᱦᱟᱛᱟᱣ ᱮ ᱢᱮᱱ ᱞᱮᱫᱟ, ᱢᱮᱱᱠᱷᱟᱱ ᱥᱟᱭᱮᱱᱥ ᱮ ᱦᱟᱛᱟᱣ ᱠᱮᱫᱟ᱾ ᱟᱫᱚᱭ ᱢᱮᱱᱟ, ᱡᱟᱦᱟᱸᱭ ᱢᱮᱛᱟᱭᱟ, ᱟᱢ ᱪᱮᱫᱟᱜ ᱥᱟᱭᱮᱱᱥ ᱮᱢ ᱦᱟᱛᱟᱣ ᱠᱮᱫᱟ? ᱟᱫᱚ ᱢᱮᱱᱫᱟ, ᱤᱧ ᱨᱮᱱ ᱜᱟᱛᱮ ᱠᱚᱲᱟ ᱥᱟᱭᱮᱱᱥ ᱮ ᱦᱟᱛᱟᱣ ᱠᱟᱜ, ᱚᱱᱟ ᱠᱷᱟᱹᱛᱤᱨ ᱤᱧ ᱦᱚᱧ ᱦᱟᱛᱟᱣ ᱠᱮᱫᱟ᱾ ᱟᱨᱮ ᱵᱷᱟᱭ, ᱩᱱᱤ ᱡᱟᱦᱟᱱᱟᱜ ᱮ ᱪᱤᱠᱟᱹᱭᱟ, ᱟᱢ ᱦᱚᱸ ᱚᱱᱟ ᱜᱮᱢ ᱪᱤᱠᱟᱹᱭᱟ ᱥᱮ? ᱛᱚ ᱤᱧ ᱫᱚ ᱱᱚᱣᱟ ᱥᱤᱪᱩᱭᱮᱥᱚᱱ ᱮᱢ ᱥᱟᱱᱟᱭᱮᱫᱤᱧᱟ, ᱭᱟ ᱯᱷᱤᱨ ᱱᱚᱣᱟ ᱥᱟᱡᱮᱥᱚᱱ ᱮᱢ ᱥᱟᱱᱟᱭᱮᱫᱤᱧᱟ, ᱫᱷᱮᱭᱟᱱ ᱛᱮᱯᱮ ᱟᱸᱡᱚᱢᱟ, ᱡᱮ ᱤᱧ ᱫᱚ ᱚᱠᱚᱭ ᱦᱚᱸ ᱢᱟᱱᱟ ᱫᱚ ᱵᱟᱹᱧ ᱢᱟᱱᱟᱭᱮᱫ ᱠᱚᱣᱟ, ᱢᱮᱱᱠᱷᱟᱱ ᱱᱚᱣᱟ ᱤᱱᱯᱷᱚᱨᱢᱮᱥᱚᱱ ᱢᱤᱫ ᱠᱟᱛᱷᱟ ᱞᱟᱹᱭ ᱥᱟᱱᱟᱭᱮᱫᱤᱧᱟ, ᱡᱮ ᱢᱮᱱᱛᱮ ᱟᱢ ᱪᱮᱫ ᱮᱢ ᱢᱚᱱᱮᱭᱟᱜ ᱠᱟᱱᱟ, ᱟᱢ ᱚᱱᱟ ᱜᱮ ᱦᱟᱛᱟᱣ ᱢᱮ᱾ ᱴᱷᱤᱠ ᱜᱮᱭᱟ? ᱟᱢ ᱪᱮᱫ ᱮᱢ ᱢᱚᱱᱮᱭᱟᱜ ᱠᱟᱱᱟ, ᱟᱢ ᱯᱷᱟᱥᱴ ᱰᱤᱵᱷᱤᱡᱚᱱ ᱠᱟᱫᱟᱢ, ᱟᱨᱴᱥ ᱮᱢ ᱢᱚᱱᱮᱭᱮᱫᱟ, ᱛᱚ ᱟᱨᱴᱥ ᱦᱟᱛᱟᱣ ᱢᱮ᱾ ᱟᱢ ᱥᱮᱠᱮᱱᱰ ᱰᱤᱵᱷᱤᱡᱚᱱ ᱠᱟᱫᱟᱢ, ᱟᱢ ᱟᱨᱴᱥ ᱢᱚᱱᱮ ᱵᱟᱹᱱᱩᱜ ᱛᱟᱢᱟ, ᱠᱚᱢᱟᱨᱥ ᱢᱚᱱᱮ ᱵᱟᱹᱱᱩᱜ ᱛᱟᱢᱟ, ᱟᱢ ᱥᱟᱭᱮᱱᱥ ᱢᱚᱱᱮ ᱢᱮᱱᱟᱜ ᱛᱟᱢᱟ, ᱥᱟᱭᱮᱱᱥ ᱦᱟᱛᱟᱣ ᱢᱮ᱾ ᱤᱥᱢᱮ ᱠᱳᱭ ᱨᱩᱠᱟᱣᱟᱴ ᱱᱟᱦᱤ ᱦᱮ᱾ ᱟᱨ ᱡᱩᱫᱤ ᱟᱢ ᱦᱚᱲᱟᱜ ᱠᱟᱛᱷᱟ ᱛᱮᱢ ᱟᱸᱡᱚᱢ ᱠᱮᱫᱟ, ᱟᱢ ᱯᱷᱟᱥᱴ ᱰᱤᱵᱷᱤᱡᱚᱱ ᱟᱨ ᱱᱚᱛᱮ ᱟᱢ ᱟᱨᱴᱥ ᱨᱮᱱᱟᱜ ᱯᱟᱲᱦᱟᱣ ᱥᱟᱱᱟᱭᱮᱫ ᱢᱮᱭᱟ, ᱟᱨ ᱦᱚᱲᱟᱜ ᱠᱟᱛᱷᱟ ᱛᱮ ᱟᱢ ᱥᱟᱭᱮᱱᱥ ᱮᱢ ᱦᱟᱛᱟᱣ ᱠᱮᱫᱟ, ᱟᱵ ᱡᱟᱞᱟ ᱨᱮᱢ ᱯᱟᱲᱦᱟᱜᱼᱟ ᱵᱷᱟᱹᱭ᱾ ᱟᱜᱟᱨ ᱡᱩᱫᱤ ᱟᱢ ᱤᱱᱟᱹᱜ ᱫᱷᱮᱭᱟᱱᱮᱢ ᱫᱚᱦᱚᱭᱟ ᱯᱟᱲᱦᱟᱣ ᱨᱮ, ᱛᱟᱵ ᱛᱚ ᱠᱳᱭ ᱵᱟᱛ ᱱᱟᱦᱤ, ᱛᱟᱵ ᱛᱚ ᱵᱟᱲᱷᱤᱭᱟ ᱦᱮ᱾ ᱢᱮᱱᱠᱷᱟᱱ ᱟᱢ ᱯᱟᱲᱦᱟᱣ ᱨᱮ ᱫᱷᱮᱭᱟᱱ ᱵᱟᱢ ᱫᱚᱦᱚᱭᱟ ᱟᱨ ᱟᱢ ᱥᱟᱭᱮᱱᱥ ᱮᱢ ᱦᱟᱛᱟᱣᱟ, ᱛᱟᱵ ᱛᱚ ᱟᱢᱟᱜ ᱨᱮᱡᱟᱞᱴ ᱨᱮ ᱠᱩᱪ ᱰᱤᱯᱷᱟᱨᱮᱱᱴ ᱦᱤᱡᱩᱜᱼᱟ᱾ ᱱᱚᱣᱟ ᱢᱮᱴᱨᱤᱠ ᱠᱮ ᱚᱱᱩᱥᱟᱨ ᱟᱢᱟᱜ ᱦᱟᱱᱛᱮ ᱞᱟᱦᱟ ᱥᱮᱫ ᱟᱢ ᱫᱷᱮᱭᱟᱱ ᱞᱮᱠᱷᱟᱡ ᱴᱷᱤᱠ ᱜᱮ, ᱟᱨ ᱵᱟᱢ ᱫᱷᱮᱭᱟᱱ ᱠᱷᱟᱡ ᱫᱚ ᱵᱟᱥ ᱯᱷᱚᱞᱥ, false, that is the false. ᱟᱨ ᱵᱟᱥ, ᱟᱨ ᱪᱮᱫ ᱤᱧ ᱢᱮᱱᱟ, ᱚᱱᱟ ᱤᱭᱟᱹᱛᱮ ᱤᱧ ᱫᱚ ᱱᱚᱣᱟ ᱥᱟᱡᱮᱥᱚᱱ ᱮᱢ ᱥᱟᱱᱟᱧᱟ ᱡᱮ ᱡᱟᱦᱟᱱᱟᱜ ᱜᱮᱢ ᱯᱟᱥᱚᱜ, ᱯᱷᱟᱥᱴ ᱰᱤᱵᱷᱤᱡᱚᱱ, ᱥᱮᱠᱮᱱᱰ ᱰᱤᱵᱷᱤᱡᱚᱱ, ᱦᱚᱲ ᱡᱟᱦᱟᱸ ᱠᱚ ᱢᱮᱛᱟᱢ, ᱚᱱᱟ ᱫᱚ ᱮᱠᱫᱚᱢ ᱟᱞᱚᱢ ᱟᱸᱡᱚᱢᱟ᱾ ᱟᱢ ᱫᱚ ᱟᱢᱟᱜ ᱢᱚᱱᱮ ᱨᱮᱱᱟᱜ, ᱚᱱᱛᱚᱨ ᱨᱮᱱᱟᱜ ᱪᱮᱫ ᱮ ᱢᱮᱱᱮᱫ ᱛᱟᱢᱟ, ᱟᱢ ᱯᱷᱟᱥᱴ ᱰᱤᱵᱷᱤᱡᱚᱱ ᱠᱟᱫᱟᱢ, ᱥᱟᱭᱮᱱᱥ ᱯᱟᱲᱦᱟᱣ ᱥᱟᱱᱟᱭᱮᱫ ᱢᱮᱭᱟ, ᱛᱚ ᱥᱟᱭᱮᱱᱥ ᱯᱟᱲᱦᱟᱜ ᱢᱮ᱾ ᱟᱨᱴᱥ ᱥᱟᱱᱟᱭᱮᱫ ᱢᱮᱭᱟ, ᱛᱚ ᱟᱨᱴᱥ ᱯᱟᱲᱦᱟᱜ ᱢᱮ᱾ ᱠᱚᱢᱟᱨᱥ ᱥᱟᱱᱟᱭᱮᱫ ᱢᱮᱭᱟ, ᱛᱚ ᱠᱚᱢᱟᱨᱥ ᱯᱟᱲᱦᱟᱜ ᱢᱮ᱾ ᱢᱮᱱᱠᱷᱟᱱ ᱚᱱᱟ ᱫᱚ ᱟᱢ ᱩᱯᱚᱨ ᱨᱮᱱᱟᱜ ᱜᱮ ᱰᱤᱥᱟᱭᱤᱰ ᱦᱳᱱᱟ ᱪᱟᱦᱤᱭᱮ, ᱡᱚᱵᱠᱤ ᱮᱴᱟᱜ ᱦᱚᱲᱟᱜ ᱫᱚ ᱵᱟᱝ ᱜᱮ᱾ ᱟᱨ ᱮᱴᱟᱜ ᱦᱚᱲᱟᱜ ᱡᱩᱫᱤ ᱠᱟᱛᱷᱟᱢ ᱟᱸᱡᱚᱢ ᱠᱮᱫᱟ, ᱛᱚ ᱵᱟᱥ, ᱥᱟᱱᱟᱢ ᱯᱷᱚᱞᱥ ᱨᱮ ᱪᱟᱞᱟᱣ ᱪᱟᱵᱟᱜᱼᱟ᱾ ᱟᱨ ᱡᱟᱦᱟᱱᱟᱜ ᱠᱟᱛᱷᱟ ᱫᱚ ᱵᱟᱹᱧ ᱞᱟᱹᱭᱟ᱾ ᱛᱚ ᱢᱮᱴᱨᱤᱠ ᱨᱮ ᱡᱟᱦᱟᱸ ᱛᱤᱱᱟᱹᱜ ᱜᱮᱯᱮ ᱯᱟᱲᱦᱟᱜ ᱠᱟᱱ ᱥᱮ ᱡᱟᱦᱟᱸ ᱛᱤᱱᱟᱹᱜ ᱜᱮᱯᱮ ᱮᱢ ᱟᱠᱟᱱ ᱯᱚᱨᱤᱠᱠᱷᱟ, ᱟᱨ ᱱᱚᱜᱼᱚᱭ ᱦᱟᱸᱜ ᱯᱮ ᱯᱟᱥᱚᱜᱼᱟ, ᱛᱚ ᱟᱯᱮᱭᱟᱜ ᱥᱟᱡᱮᱥᱚᱱ ᱫᱚ ᱦᱚᱲᱟᱜ ᱠᱷᱟᱹᱛᱤᱨ ᱛᱮᱫᱚ ᱵᱟᱝ, ᱟᱯᱱᱟᱨ ᱢᱚᱱᱮ ᱢᱟᱹᱨᱡᱤ ᱛᱮ ᱦᱟᱛᱟᱣ ᱛᱟᱵᱚᱱ ᱯᱮ᱾ ᱵᱟᱥ, ᱱᱤᱭᱟᱹ ᱠᱚ ᱠᱟᱛᱷᱟ ᱢᱮᱱ ᱠᱟᱛᱮ ᱛᱮᱦᱮᱧᱟᱜ ᱫᱚ ᱱᱮᱰᱮ ᱜᱤᱧ ᱢᱩᱪᱟᱹᱫ ᱮᱫᱟ᱾ ᱟᱨ ᱡᱩᱫᱤ ᱱᱟᱯᱟᱭ ᱱᱟᱯᱟᱭ ᱤᱱᱯᱷᱚᱨᱢᱮᱥᱚᱱ ᱵᱟᱰᱟᱭ ᱥᱟᱱᱟᱭᱮᱫ ᱯᱮᱭᱟ, ᱱᱟᱯᱟᱭ ᱱᱟᱯᱟᱭ ᱠᱟᱛᱷᱟ ᱟᱸᱡᱚᱢ ᱥᱟᱱᱟᱭᱮᱫ ᱯᱮᱭᱟ, ᱥᱮ ᱡᱟᱦᱟᱱᱟᱜ ᱱᱤᱭᱩ ᱡᱟᱦᱟᱱᱟᱜ ᱜᱮ ᱦᱩᱭᱩᱜ, ᱚᱱᱟ ᱨᱮᱱᱟᱜ ᱠᱟᱛᱷᱟ ᱡᱩᱫᱤ ᱵᱟᱰᱟᱭ ᱥᱟᱱᱟᱭᱮᱫ ᱯᱮᱭᱟ, ᱛᱚ ᱟᱯᱮ ᱠᱚᱢᱮᱱᱴ ᱠᱟᱛᱮ ᱞᱟᱹᱭ ᱯᱮ ᱪᱮᱫ ᱵᱟᱰᱟᱭ ᱥᱟᱱᱟᱭᱮᱫ ᱯᱮᱭᱟ ᱟᱨ ᱪᱮᱫ ᱵᱟᱝ᱾ ᱱᱮᱠᱥᱴ ᱴᱟᱭᱤᱢ ᱱᱟᱯᱟᱭ ᱵᱷᱤᱰᱤᱭᱳ ᱟᱛᱮ ᱟᱯᱮ ᱥᱟᱢᱟᱝ ᱨᱤᱧ ᱦᱤᱡᱩᱜ ᱛᱟᱵᱚᱱᱟ᱾ ᱢᱟ ᱟᱪᱪᱷᱟ, ᱛᱮᱦᱮᱧ ᱫᱚ ᱤᱱᱠᱟ ᱜᱮ, ᱟᱨᱚ ᱵᱚᱱ ᱧᱟᱯᱟᱢᱟ ᱱᱮᱠᱥᱴ ᱵᱷᱤᱰᱤᱭᱳ ᱨᱮ᱾ ᱡᱚᱦᱟᱨ᱾